ᱠᱟᱹᱞᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱯᱷᱳᱨ ᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱚᱱ᱾ ᱟᱫᱚ ᱛᱮᱦᱮᱧ ᱱᱚᱣᱟ ᱥᱟᱨᱱᱟ ᱫᱷᱚᱨᱚᱢ ᱠᱳᱰ ᱞᱟᱹᱜᱤᱫ ᱛᱮ ᱵᱟᱨᱤᱯᱚᱫᱟ ᱡᱤᱞᱟᱯᱟᱲ ᱥᱟᱢᱟᱝ ᱨᱮ ᱫᱷᱟᱨᱱᱟ ᱨᱮ ᱞᱮ ᱫᱩᱲᱩᱵ ᱟᱠᱟᱱᱟ᱾ ᱟᱫᱚ ᱛᱮᱦᱮᱧ ᱫᱷᱟᱨᱱᱟ ᱢᱟᱫᱽᱫᱷᱚᱢ ᱛᱮ ᱳᱰᱤᱥᱟ ᱥᱚᱨᱠᱟᱨ ᱪᱮ ᱵᱷᱟᱨᱚᱛ ᱥᱚᱨᱠᱟᱨ ᱱᱚᱣᱟ ᱞᱮ ᱪᱮᱛᱟᱣᱱᱤ ᱞᱮ ᱮᱢᱟ ᱠᱤᱱ ᱠᱟᱱᱟ ᱡᱮ ᱛᱮᱦᱮᱧ ᱱᱚᱜᱼᱚᱭ ᱡᱤᱞᱟᱯᱟᱲ ᱢᱟᱫᱽᱫᱷᱚᱢ ᱛᱮ ᱨᱟᱥᱴᱨᱚᱯᱚᱛᱤ ᱜᱮᱭᱟᱯᱚᱱ ᱯᱚᱛᱨᱚ ᱞᱮ ᱮᱢᱟᱭ ᱠᱟᱱᱟ᱾ ᱟᱨ 2021 ᱡᱚᱱᱚᱜᱚᱬᱚᱱᱟ ᱨᱮ ᱡᱮᱢᱚᱱ ᱱᱚᱣᱟ ᱥᱟᱨᱱᱟ ᱫᱷᱚᱨᱚᱢ ᱥᱟᱢᱤᱞᱚᱜ ᱢᱟ᱾ 15 ᱠᱳᱴᱤ ᱟᱹᱫᱤᱵᱟᱹᱥᱤ, ᱱᱩᱠᱩ ᱫᱚ ᱦᱤᱱᱫᱩ ᱦᱚᱸᱠᱚ ᱵᱟᱝ ᱠᱟᱱᱟ, ᱠᱷᱨᱤᱥᱴᱤᱭᱟᱱ ᱦᱚᱸᱠᱚ ᱵᱟᱝ ᱠᱟᱱᱟ, ᱢᱩᱥᱚᱞᱢᱟᱱ ᱦᱚᱸᱠᱚ ᱵᱟᱝ ᱠᱟᱱᱟ, ᱵᱳᱫᱷᱚ, ᱡᱚᱭᱱᱚ, ᱯᱟᱹᱨᱥᱤ ᱦᱚᱸᱠᱚ ᱵᱟᱝ ᱠᱟᱱᱟ᱾ ᱱᱩᱠᱩ ᱟᱫᱚ ᱟᱞᱟᱜᱽ ᱜᱮ ᱫᱷᱚᱨᱚᱢ ᱢᱮᱱᱟᱜᱼᱟ, ᱡᱟᱦᱟᱸ ᱪᱮ ᱥᱟᱨᱱᱟ ᱫᱷᱚᱨᱚᱢ ᱢᱮᱱᱛᱮ ᱧᱩᱢᱚᱜ ᱠᱟᱱᱟ᱾ ᱟᱫᱚ ᱱᱚᱣᱟ ᱥᱟᱨᱱᱟ ᱫᱷᱚᱨᱚᱢ ᱨᱮᱱᱟᱜ ᱫᱷᱚᱨᱚᱢ ᱛᱷᱟᱱ, ᱡᱟᱦᱮᱨ ᱜᱟᱲ ᱦᱚᱸ ᱢᱮᱱᱟᱜᱼᱟ᱾ ᱟᱨ ᱥᱟᱱᱟᱢ ᱫᱷᱚᱨᱚᱢ ᱠᱷᱚᱱ ᱱᱚᱣᱟ ᱥᱟᱨᱱᱟ ᱫᱷᱚᱨᱚᱢ ᱨᱮᱱᱟᱜ ᱵᱚᱸᱜᱟ ᱵᱩᱨᱩ ᱫᱚ ᱵᱷᱤᱱᱟᱹ ᱜᱮᱭᱟ᱾ ᱟᱫᱚ ᱛᱮᱦᱮᱧ ᱟᱹᱰᱤ ᱫᱩᱠ ᱵᱩᱡᱷᱟᱹᱜᱼᱟ, ᱵᱷᱟᱨᱚᱛ ᱥᱚᱨᱠᱟᱨ ᱥᱣᱟᱫᱷᱤᱱ ᱛᱟᱭᱚᱢ ᱛᱮᱦᱮᱧ 70 ᱵᱚᱨᱥᱚ ᱠᱷᱚᱱ ᱦᱚᱸ ᱯᱟᱨᱚᱢᱮᱱᱟ, ᱛᱚᱵᱮ ᱱᱤᱛ ᱫᱷᱟᱹᱵᱤᱡ ᱱᱚᱣᱟ ᱥᱟᱨᱱᱟ ᱫᱷᱚᱨᱚᱢ ᱤᱫᱤ ᱠᱟᱛᱮ ᱵᱟᱭ ᱵᱤᱪᱟᱹᱨ ᱟᱠᱟᱫᱟ᱾ ᱟᱹᱫᱤᱵᱟᱹᱥᱤ ᱠᱚᱣᱟᱜ ᱵᱷᱳᱴ ᱮ ᱦᱟᱛᱟᱣᱮᱫᱼᱟ ᱦᱟᱺᱰᱤ ᱯᱟᱹᱨᱣᱟᱹ ᱴᱟᱠᱟ ᱯᱩᱭᱥᱟᱹ ᱛᱮ, ᱟᱨ ᱛᱮᱦᱮᱧ ᱟᱠᱚ ᱢᱚᱡᱽ ᱢᱚᱡᱽᱞᱤᱥ ᱮ ᱟᱠᱚ ᱧᱮᱞ ᱞᱮᱠᱷᱟᱱ ᱵᱟᱭ ᱵᱷᱩᱞᱩᱜᱼᱟ᱾ ᱟᱫᱚ ᱚᱱᱟᱛᱮ ᱥᱟᱱᱟᱢ ᱟᱹᱫᱤᱵᱟᱹᱥᱤ ᱠᱚ ᱪᱮᱸᱜᱷᱟ ᱪᱮᱛᱱᱟ ᱞᱟᱹᱜᱤᱫ ᱱᱚᱜᱼᱚᱭ ᱟᱹᱛᱩ ᱟᱹᱛᱩ ᱢᱚᱬᱮ ᱜᱚᱴᱟᱝ ᱯᱚᱱᱚᱛ ᱨᱮ ᱥᱟᱨᱱᱟ ᱫᱷᱚᱨᱚᱢ ᱥᱟᱜᱟᱲᱮ ᱫᱟᱹᱲ ᱠᱮᱜᱼᱟ᱾ ᱡᱮᱢᱚᱱ ᱡᱟᱦᱟᱸ ᱜᱮ ᱱᱩᱠᱩ ᱡᱟᱹᱯᱤᱫ ᱟᱠᱟᱫ ᱟᱹᱫᱤᱵᱟᱹᱥᱤ ᱮᱵᱷᱮᱱᱚᱜ ᱢᱟᱠᱚ ᱟᱨ ᱥᱟᱨᱱᱟ ᱫᱷᱚᱨᱚᱢ ᱢᱟᱱᱱᱚᱛᱟ ᱞᱟᱹᱜᱤᱫ ᱱᱩᱠᱩ ᱜᱚᱲᱚ ᱠᱚ ᱮᱢᱚᱜ ᱢᱟ᱾ ᱟᱫᱚ ᱛᱮᱦᱮᱧ ᱵᱷᱟᱨᱚᱛ ᱥᱚᱨᱠᱟᱨ ᱟᱹᱫᱤᱵᱟᱹᱥᱤ ᱥᱮᱸᱜᱮᱞ ᱚᱵᱷᱤᱡᱟᱱ ᱪᱮ ᱥᱟᱞᱠᱷᱟᱱ ᱢᱩᱨᱢᱩᱣᱟᱜ ᱟᱹᱭᱩᱨ ᱪᱮ ᱫᱤᱥᱟᱹ ᱱᱤᱨᱫᱮᱥ ᱛᱮ ᱛᱮᱦᱮᱧ ᱩᱱᱤ ᱪᱮᱛᱟᱣᱱᱤ ᱮᱢ ᱟᱠᱟᱱᱟᱭ ᱡᱮ ᱱᱚᱣᱟ 31 ᱡᱟᱱᱩᱣᱟᱨᱤ 2000 ᱢᱟᱲᱟᱝ ᱛᱮ ᱩᱱᱤ ᱥᱟᱨᱱᱟ ᱫᱷᱚᱨᱚᱢ ᱠᱳᱰ ᱤᱫᱤ ᱠᱟᱛᱮᱱᱮ ᱵᱤᱪᱟᱹᱨ ᱢᱟ᱾ ᱟᱨ ᱡᱩᱫᱤ ᱵᱟᱭ ᱵᱤᱪᱟᱹᱨᱟ, ᱤᱱᱟᱹ ᱠᱷᱟᱱ 31 ᱡᱟᱱᱩᱣᱟᱨᱤ 2021 ᱦᱤᱞᱳᱜ ᱫᱚ ᱟᱹᱫᱤᱵᱟᱹᱥᱤ ᱥᱮᱸᱜᱮᱞ ᱚᱵᱷᱤᱡᱟᱱ, ᱠᱮᱱᱫᱨᱤᱭᱚ ᱥᱟᱨᱱᱟ ᱥᱚᱢᱤᱛᱤ, ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱥᱮᱫ ᱠᱷᱚᱱ ᱨᱮᱞ ᱨᱳᱰ ᱪᱟᱠᱠᱟ ᱡᱟᱢ ᱠᱟᱨᱡᱚᱠᱨᱚᱢ ᱦᱩᱭᱩᱜᱼᱟ᱾ ᱟᱨ ᱮᱱᱦᱚᱸ ᱡᱩᱫᱤ ᱵᱟᱭ ᱵᱟᱛᱟᱣᱟ ᱥᱚᱨᱠᱟᱨ, ᱮᱱᱠᱷᱟᱱ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱱᱩᱭ ᱥᱟᱞᱟᱜ ᱥᱮᱞᱮᱫ ᱟᱠᱟᱱ ᱥᱚᱝᱜᱚᱴᱷᱚᱱ ᱠᱚ ᱢᱮᱥᱟ ᱠᱟᱛᱮ ᱩᱜᱽᱨᱚ ᱟᱱᱫᱳᱞᱚᱱ ᱪᱟᱹᱞᱩ ᱛᱟᱦᱮᱱᱟ᱾ ᱳᱰᱤᱥᱟ ᱥᱚᱨᱠᱟᱨ ᱟᱹᱵᱤᱱ ᱪᱮᱫ ᱵᱤᱱ ᱢᱮᱛᱟᱭᱟ ᱡᱮ ᱳᱰᱤᱥᱟ ᱥᱚᱨᱠᱟᱨ ᱛᱮᱦᱮᱧ ᱱᱩᱭ ᱱᱚᱜᱼᱚᱭ ᱥᱟᱨᱱᱟ ᱫᱷᱚᱨᱚᱢ ᱢᱟᱱᱚᱛ ᱵᱟᱹᱱᱩᱜ ᱛᱮ ᱛᱮᱦᱮᱧ ᱱᱩᱭ ᱫᱷᱚᱨᱢᱟᱱᱛᱤᱠᱚᱨᱚᱱᱮ ᱪᱟᱹᱞᱩ ᱟᱠᱟᱫ, ᱡᱟᱦᱟᱸᱭ ᱱᱩᱭ stipend online form fill up, ᱱᱚᱣᱟ ᱨᱮ ᱩᱱᱤ ᱵᱟᱨᱭᱟ ᱜᱮ ᱫᱷᱚᱨᱚᱢᱮ ᱫᱚᱦᱚ ᱟᱠᱟᱫᱼᱟ, ᱦᱤᱱᱫᱩ ᱟᱨ ᱠᱷᱨᱤᱥᱴᱤᱭᱟᱱ᱾ ᱟᱫᱚ ᱡᱟᱦᱟᱸᱭ ᱠᱚ ᱦᱤᱱᱫᱩ ᱟᱨ ᱠᱷᱨᱤᱥᱴᱤᱭᱟᱱ ᱠᱟᱱᱟ ᱠᱚ, ᱩᱱᱠᱩ ᱜᱮ ᱥᱠᱚᱞᱟᱨᱥᱤᱯ ᱫᱚᱠᱚ ᱧᱟᱢᱟ, ᱟᱨ ᱟᱹᱫᱤᱵᱟᱹᱥᱤ ᱫᱚ ᱵᱟᱠᱚ ᱧᱟᱢᱟ᱾ ᱱᱚᱣᱟ ᱜᱮ ᱵᱟᱲᱟᱭᱚᱜ ᱠᱟᱱᱟ᱾ ᱟᱫᱚ ᱛᱮᱦᱮᱧ ᱱᱚᱣᱟ ᱫᱷᱟᱨᱱᱟ ᱢᱟᱫᱽᱫᱷᱚᱢ ᱛᱮ ᱳᱰᱤᱥᱟ ᱥᱚᱨᱠᱟᱨ ᱦᱚᱸ ᱪᱮᱛᱟᱣᱚᱱᱤ ᱮᱢᱟᱭ ᱠᱟᱱᱟ, ᱡᱮᱢᱚᱱ ᱱᱚᱣᱟ ᱡᱟᱦᱟᱸ ᱚᱫᱚᱨᱥ ᱵᱟᱭ ᱫᱚᱦᱚ ᱟᱠᱟᱫ, ᱟᱹᱰᱤ ᱞᱚᱜᱚᱱ 15 ᱠᱳᱴᱤ ᱟᱹᱫᱤᱵᱟᱹᱥᱤ ᱞᱟᱹᱜᱤᱫ ᱚᱫᱚᱨᱥ ᱮ ᱫᱚᱦᱚᱭ ᱢᱟ᱾ ᱟᱨ ᱱᱚᱜᱼᱚᱭ ᱧᱮᱞ ᱢᱟ, ᱡᱷᱟᱲᱠᱷᱚᱸᱰ ᱥᱚᱨᱠᱟᱨ ᱦᱚᱸ 11 ᱱᱚᱵᱷᱮᱢᱵᱚᱨ 2020 ᱨᱮ ᱚᱱᱩᱥᱚᱝᱥᱟ ᱠᱟᱛᱮ ᱠᱮᱱᱫᱨᱚ ᱥᱚᱨᱠᱟᱨ ᱛᱮ ᱥᱟᱨᱱᱟ ᱫᱷᱚᱨᱚᱢ ᱠᱳᱰ ᱞᱟᱹᱜᱤᱫ ᱮ ᱵᱷᱮᱡᱟ ᱠᱮᱜᱼᱟ᱾ ᱟᱨ ᱵᱮᱝᱜᱚᱞ ᱥᱚᱨᱠᱟᱨ ᱢᱚᱢᱚᱛᱟ ᱵᱟᱱᱟᱨᱡᱤ, ᱩᱱᱤ ᱦᱚᱸ ᱱᱚᱜᱼᱚᱭ 19 ᱡᱟᱱᱩᱣᱟᱨᱤ 2021 ᱦᱤᱞᱳᱜ ᱢᱤᱫᱴᱟᱝ ᱡᱚᱱ ᱥᱚᱵᱷᱟ ᱯᱩᱨᱩᱞᱤᱭᱟᱹ ᱡᱤᱞᱟᱹ ᱨᱮ ᱦᱩᱭ ᱞᱮᱱᱟ, ᱚᱸᱰᱮ ᱩᱱᱤ ᱜᱷᱳᱥᱚᱱᱟ ᱠᱮᱜᱼᱟ ᱡᱮ ᱱᱚᱣᱟ ᱥᱟᱨᱱᱟ ᱫᱷᱚᱨᱚᱢ ᱞᱟᱹᱜᱤᱫ ᱵᱮᱝᱜᱚᱞ ᱥᱚᱨᱠᱟᱨ ᱦᱚᱸ ᱟᱹᱰᱤ ᱞᱚᱜᱚᱱ ᱚᱱᱩᱥᱚᱝᱥᱟ ᱠᱟᱛᱮ ᱠᱮᱱᱫᱨᱚ ᱛᱮᱭ ᱵᱷᱮᱡᱟᱭᱟ᱾ ᱟᱫᱚ ᱳᱰᱤᱥᱟ ᱥᱚᱨᱠᱟᱨ ᱴᱷᱮᱱ ᱱᱚᱣᱟ ᱜᱮ ᱟᱞᱮᱭᱟᱜ ᱫᱟᱹᱵᱤ ᱛᱟᱦᱮᱱ ᱠᱟᱱᱟ, ᱡᱮᱢᱚᱱ ᱳᱰᱤᱥᱟ ᱥᱚᱨᱠᱟᱨ ᱦᱚᱸ ᱱᱚᱣᱟ ᱟᱡᱟᱜ ᱠᱮᱵᱤᱱᱮᱴ ᱨᱮ ᱱᱚᱣᱟ ᱯᱟᱥ ᱠᱟᱛᱮ ᱥᱟᱨᱱᱟ ᱫᱷᱚᱨᱚᱢ ᱠᱳᱰ ᱞᱟᱹᱜᱤᱫ ᱟᱹᱰᱤ ᱞᱚᱜᱚᱱ ᱫᱤᱞᱞᱤ ᱛᱮᱭ ᱵᱷᱮᱡᱟᱭ ᱢᱟ᱾ ᱟᱹᱞᱤᱧᱟᱜ ᱧᱩᱛᱩᱢ ᱦᱩᱭᱩᱜ ᱠᱟᱱᱟ ᱱᱟᱨᱟᱭᱚᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ ᱞᱮᱠᱟᱞᱤᱧ ᱠᱟᱹᱢᱤᱭᱟ᱾ ᱟᱪᱪᱷᱟ, ᱱᱚᱰᱮ ᱫᱷᱟᱨᱱᱟ ᱨᱮ ᱪᱮᱫ ᱞᱟᱹᱜᱤᱫ ᱯᱮ ᱫᱩᱲᱩᱵ ᱟᱠᱟᱱᱟ, ᱚᱱᱟ ᱵᱟᱵᱚᱫ ᱛᱮᱵᱤᱱ ᱞᱟᱹᱭ ᱧᱚᱜᱟ ᱥᱮ? ᱟᱫᱚ ᱛᱮᱦᱮᱧ 21 ᱡᱟᱱᱩᱣᱟᱨᱤ 2021, ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ, ᱛᱮᱦᱮᱧ ᱱᱚᱣᱟ ᱯᱩᱨᱟᱹ ᱢᱚᱭᱩᱨᱵᱷᱚᱸᱡᱽ ᱠᱚᱢᱤᱴᱤ ᱨᱤᱱ ᱥᱟᱱᱟᱢ ᱥᱮᱸᱜᱮᱞ ᱠᱟᱨᱡᱽᱠᱚᱨᱛᱟ ᱟᱨ ᱱᱮᱛᱟ ᱠᱚ ᱛᱮᱦᱮᱧ ᱦᱮᱡ ᱠᱟᱛᱮ ᱱᱚᱰᱮ ᱵᱟᱨᱤᱯᱚᱫᱟ ᱰᱤᱮᱢ ᱥᱟᱢᱱᱟ ᱨᱮ ᱛᱮᱦᱮᱧ ᱫᱷᱟᱨᱱᱟ ᱫᱩᱲᱩᱵ ᱨᱮᱱᱟᱜ ᱠᱟᱨᱚᱱ ᱫᱚ ᱱᱚᱣᱟ ᱠᱟᱱᱟ, ᱛᱮᱦᱮᱧ ᱟᱵᱚ ᱱᱚᱣᱟ ᱡᱟᱦᱟᱸ ᱛᱮᱦᱮᱧ 2021 ᱥᱟᱱᱟᱢ ᱠᱚ ᱛᱟᱞᱟᱨᱮ ᱡᱚᱦᱟᱨ᱾ ᱱᱚᱣᱟ 2021 ᱫᱚ ᱵᱷᱟᱨᱚᱛ ᱵᱚᱨᱥᱚ ᱨᱮᱱᱟᱜ ᱡᱚᱱᱚᱜᱚᱬᱚᱱᱟ ᱵᱚᱨᱥᱚ᱾ ᱟᱫᱚ ᱱᱚᱣᱟ ᱡᱚᱱᱚᱜᱚᱬᱚᱱᱟ ᱵᱚᱨᱥᱚ ᱨᱮᱫᱚ ᱟᱯᱟᱱ ᱟᱹᱯᱤᱱ ᱡᱟᱹᱛᱤ ᱦᱚᱲ ᱟᱯᱟᱱ ᱟᱹᱯᱤᱱ ᱡᱟᱹᱛᱤ ᱨᱮᱠᱚ ᱞᱮᱠᱷᱟᱜᱼᱟ, ᱟᱯᱟᱱ ᱟᱹᱯᱤᱱ ᱫᱷᱚᱨᱚᱢ ᱨᱮᱱ ᱦᱚᱲ ᱟᱯᱟᱱ ᱟᱹᱯᱤᱱ ᱫᱷᱚᱨᱚᱢ ᱨᱮᱠᱚ ᱞᱮᱠᱷᱟᱜᱼᱟ᱾ ᱟᱫᱚ ᱛᱮᱦᱮᱧ ᱟᱵᱚ ᱟᱹᱫᱤᱵᱟᱹᱥᱤ ᱥᱟᱸᱜᱟ 15 ᱠᱳᱴᱤ ᱟᱹᱫᱤᱵᱟᱹᱥᱤ, ᱛᱮᱦᱮᱧ ᱟᱵᱚ ᱡᱟᱦᱟᱸ 15 ᱠᱳᱴᱤ ᱟᱹᱫᱤᱵᱟᱹᱥᱤ ᱫᱚᱵᱚᱱ ᱦᱩᱭᱩᱜ ᱠᱟᱱᱟ ᱛᱮᱦᱮᱧ ᱡᱟᱦᱮᱨ ᱜᱟᱲ ᱵᱚᱸᱜᱟ ᱵᱩᱨᱩ ᱦᱚᱲ, ᱟᱨ ᱡᱟᱦᱮᱨ ᱜᱟᱲ ᱵᱚᱸᱜᱟ ᱵᱩᱨᱩ ᱦᱚᱲ ᱛᱮᱦᱮᱧ ᱦᱩᱭᱩᱜ ᱠᱟᱱᱟ ᱵᱚᱱ ᱥᱟᱨᱱᱟ ᱫᱷᱚᱨᱚᱢ ᱦᱚᱲ᱾ ᱟᱫᱚ ᱛᱮᱦᱮᱧ ᱟᱵᱚᱣᱟᱜ ᱱᱚᱣᱟ ᱥᱟᱨᱱᱟ ᱫᱷᱚᱨᱚᱢ ᱥᱚᱝᱵᱤᱫᱷᱟᱱ ᱨᱮᱱᱟᱜ ᱡᱟᱦᱟᱸ ᱵᱮᱵᱚᱥᱛᱷᱟ ᱢᱮᱱᱟᱜᱼᱟ 25 ᱠᱚ ᱫᱷᱟᱨᱟ ᱨᱮ ᱫᱷᱚᱨᱚᱢ ᱢᱟᱱᱚᱛᱚᱜ ᱨᱮᱱᱟᱜ, ᱟᱫᱚ ᱚᱱᱟ 25 ᱠᱚ ᱫᱷᱟᱨᱟ ᱨᱮ ᱛᱮᱦᱮᱧ ᱟᱵᱚᱣᱟᱜ ᱥᱟᱨᱱᱟ ᱫᱷᱚᱨᱚᱢ ᱵᱟᱝ ᱟᱸᱜᱚᱪ ᱟᱠᱟᱱ ᱠᱷᱟᱹᱛᱤᱨ ᱛᱮ ᱛᱮᱦᱮᱧ ᱟᱵᱚᱣᱟᱜ ᱥᱟᱨᱱᱟ ᱫᱷᱚᱨᱚᱢ ᱨᱮ ᱵᱟᱵᱚᱱ ᱞᱮᱠᱷᱟ ᱫᱟᱲᱮᱭᱟᱜ ᱠᱟᱱᱟ ᱥᱟᱸᱜᱮ ᱟᱹᱫᱤᱵᱟᱹᱥᱤ ᱡᱟᱦᱮᱨ ᱜᱟᱲ ᱵᱚᱸᱜᱟ ᱵᱩᱨᱩ ᱦᱚᱲ᱾ ᱟᱫᱚ ᱪᱮᱫ ᱞᱮᱠᱟᱨᱮ ᱛᱮᱦᱮᱧ ᱵᱚᱱ ᱞᱮᱠᱷᱟ ᱫᱟᱲᱮᱭᱟᱜᱼᱟ, ᱱᱚᱣᱟ ᱨᱮᱱᱟᱜ ᱫᱟᱹᱵᱤ ᱥᱟᱠᱟᱢ ᱜᱮ ᱛᱮᱦᱮᱧ ᱱᱚᱣᱟ ᱫᱷᱟᱨᱱᱟ ᱢᱟᱫᱽᱫᱷᱚᱢ ᱛᱮ ᱟᱵᱚ ᱵᱟᱨᱤᱯᱚᱫᱟ ᱰᱤᱮᱢ ᱢᱟᱨᱯᱷᱚᱛ ᱛᱮ ᱛᱮᱦᱮᱧ ᱨᱟᱥᱴᱨᱚᱯᱚᱛᱤ ᱵᱚᱱ ᱮᱢᱟᱭ ᱠᱟᱱᱟ᱾ ᱟᱵᱚᱣᱟᱜ ᱥᱟᱨᱱᱟ ᱫᱷᱚᱨᱚᱢ ᱠᱚᱞᱚᱢ ᱠᱳᱰ ᱥᱚᱝᱵᱤᱫᱷᱟᱱ ᱨᱮᱱᱟᱜ ᱟᱨᱴᱤᱠᱮᱞ 25(1) ᱞᱮᱠᱟᱛᱮ ᱟᱞᱮᱭᱟᱜ ᱫᱷᱚᱨᱚᱢ ᱢᱟᱱᱚᱛ ᱧᱟᱢ ᱢᱮ᱾ ᱟᱨ ᱱᱚᱣᱟ 2021 ᱡᱚᱱᱚᱜᱚᱬᱚᱱᱟ ᱨᱮ ᱟᱞᱮ ᱦᱚᱸ ᱛᱮᱦᱮᱧ ᱦᱤᱱᱫᱩ, ᱠᱷᱨᱤᱥᱴᱟᱱ, ᱢᱩᱥᱚᱞᱢᱟᱱ ᱞᱮᱠᱟ ᱱᱚᱣᱟ ᱥᱟᱨᱱᱟ ᱫᱷᱚᱨᱚᱢ ᱨᱮ ᱞᱮᱠᱷᱟ ᱫᱟᱲᱮᱭᱟᱜᱼᱟ᱾ ᱟᱫᱚ ᱱᱚᱣᱟ ᱟᱱᱫᱳᱞᱚᱱ, ᱱᱚᱣᱟ ᱫᱟᱹᱵᱤ ᱥᱟᱠᱟᱢ ᱛᱮᱦᱮᱧ ᱵᱷᱟᱨᱚᱛ ᱥᱚᱨᱠᱟᱨ ᱴᱷᱮᱱ ᱥᱮᱴᱮᱨ ᱠᱟᱛᱮ ᱱᱩᱭ 3-4 ᱢᱟᱦᱟ ᱨᱮ ᱛᱮᱦᱮᱧ ᱟᱵᱚᱣᱟᱜ ᱥᱟᱨᱱᱟ ᱫᱷᱚᱨᱚᱢ ᱠᱚᱞᱚᱢ ᱠᱳᱰ ᱵᱟᱭ ᱜᱷᱳᱥᱚᱱᱟᱭᱟ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱚᱬᱮ ᱜᱚᱴᱟᱝ ᱨᱟᱡᱽ ᱨᱮ, ᱛᱮᱦᱮᱧ ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮ ᱦᱤᱡᱩᱜ ᱠᱟᱱ 31 ᱡᱟᱱᱩᱣᱟᱨᱤ 2021 ᱦᱤᱞᱳᱜ ᱨᱟᱥᱴᱨᱚᱵᱮᱯᱤ ᱨᱮᱞ ᱨᱳᱰ ᱪᱟᱠᱟ ᱞᱮ ᱡᱟᱢᱟ᱾ ᱢᱟᱱᱮ ᱵᱷᱟᱨᱚᱛ ᱥᱚᱨᱠᱟᱨ ᱨᱩᱠᱩ ᱞᱮᱱᱟ ᱜᱮ ᱛᱮᱦᱮᱧ ᱟᱵᱚ ᱱᱚᱣᱟ ᱥᱟᱨᱱᱟ ᱫᱷᱚᱨᱚᱢ ᱠᱳᱰ ᱵᱚᱱ ᱧᱟᱢ ᱫᱟᱲᱮᱭᱟᱜᱼᱟ, ᱡᱩᱫᱤ ᱛᱮᱦᱮᱧ ᱱᱚᱣᱟ ᱫᱟᱹᱵᱤ ᱥᱟᱠᱟᱢ ᱛᱮ ᱥᱟᱨᱱᱟ ᱫᱷᱚᱨᱚᱢ ᱠᱚᱞᱚᱢ ᱠᱳᱰ ᱵᱟᱭ ᱮᱢᱚᱜᱼᱟ᱾ ᱪᱮᱫᱟᱜ ᱛᱮᱦᱮᱧ ᱱᱚᱣᱟ ᱟᱵᱚ ᱥᱟᱨᱱᱟ ᱫᱷᱚᱨᱚᱢ ᱫᱚ ᱢᱤᱫᱴᱟᱝ ᱢᱳᱣᱞᱤᱠ ᱚᱫᱷᱤᱠᱟᱨ ᱠᱟᱱᱟ, ᱫᱷᱚᱨᱚᱢ ᱨᱮᱱᱟᱜ ᱩᱯᱨᱩᱢ ᱠᱟᱱᱟ᱾ ᱛᱮᱦᱮᱧ ᱟᱵᱚ ᱟᱹᱫᱤᱵᱟᱹᱥᱤ ᱵᱷᱟᱨᱚᱛ ᱥᱚᱨᱠᱟᱨ ᱱᱚᱣᱟ ᱫᱷᱚᱨᱚᱢ ᱩᱯᱨᱩᱢ ᱥᱟᱨᱱᱟ ᱫᱷᱚᱨᱚᱢ ᱞᱮᱠᱟᱛᱮ ᱵᱟᱝ ᱮᱢᱚᱜ ᱥᱟᱱᱟᱭᱮ ᱠᱟᱱᱟ᱾ ᱟᱫᱚ ᱛᱮᱦᱮᱧ ᱵᱚᱱ ᱧᱮᱞᱮ ᱠᱟᱱᱟ, ᱛᱮᱦᱮᱧ ᱠᱷᱚᱱ 3-4 ᱢᱟᱦᱟ ᱵᱷᱤᱛᱨᱤ ᱨᱮ ᱡᱩᱫᱤ ᱟᱵᱚ ᱵᱟᱨᱛᱟᱞᱟᱯ ᱵᱟᱭ ᱠᱷᱩᱞᱟᱹᱣ ᱜᱮᱭᱟ, ᱥᱟᱨᱱᱟ ᱫᱷᱚᱨᱚᱢ ᱩᱯᱨᱩᱢ ᱵᱟᱭ ᱜᱷᱳᱥᱚᱱᱟᱭᱟ, ᱮᱱᱠᱷᱟᱱ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱞᱮ ᱨᱟᱥᱴᱨᱚ ᱨᱮᱞ ᱨᱳᱰ ᱪᱟᱠᱟ ᱡᱟᱢ ᱛᱮᱞᱮ ᱟᱬᱜᱚᱱᱟ᱾ ᱟᱪᱪᱷᱟ, ᱱᱚᱜᱼᱚᱭ ᱡᱮ ᱫᱷᱟᱨᱱᱟ ᱨᱮᱯᱮ ᱫᱚᱦᱚ ᱟᱬᱜᱚ ᱟᱠᱟᱱᱟ, ᱱᱚᱰᱮ ᱫᱚ ᱠᱮᱵᱚᱞ ᱳᱰᱤᱥᱟ ᱨᱮᱜᱮ ᱯᱮ ᱟᱬᱜᱚᱱ ᱠᱟᱱᱟ ᱪᱮ ᱱᱚᱰᱮ ᱵᱟᱨᱤᱯᱚᱫᱟ ᱨᱮᱜᱮ ᱪᱮ ᱜᱚᱴᱟ ᱮᱴᱟᱜ ᱨᱟᱡᱽ ᱠᱚᱨᱮ ᱦᱚᱸ? ᱱᱚᱣᱟ ᱫᱚ ᱱᱟᱦᱟᱜ ᱜᱚᱢᱠᱮ ᱱᱚᱝᱠᱟ ᱜᱮ ᱛᱮᱦᱮᱧ ᱟᱵᱚ ᱳᱰᱤᱥᱟ ᱨᱮᱱᱟᱜ ᱛᱮᱦᱮᱧ ᱢᱚᱭᱩᱨᱵᱷᱚᱸᱡᱽ ᱨᱮ ᱪᱮᱫ ᱞᱮᱠᱟ ᱦᱩᱭᱩᱜ ᱠᱟᱱᱟ, ᱢᱚᱭᱩᱨᱵᱷᱚᱸᱡᱽ ᱨᱮ ᱱᱚᱝᱠᱟ ᱠᱮᱣᱚᱱᱡᱷᱚᱨ ᱨᱮᱦᱚᱸ ᱦᱩᱭᱩᱜ ᱠᱟᱱᱟ ᱟᱨ ᱳᱰᱤᱥᱟ ᱨᱮᱱᱟᱜ ᱵᱟᱞᱮᱥᱚᱨ ᱡᱤᱞᱟ ᱨᱮᱦᱚᱸ ᱱᱚᱝᱠᱟ ᱡᱤᱞᱟ ᱨᱮᱱᱟᱜ ᱢᱩᱠᱷᱭᱟᱞᱚᱭ ᱨᱮ ᱦᱩᱭᱩᱜ ᱠᱟᱱᱟ᱾ ᱱᱚᱣᱟ ᱥᱟᱞᱟᱜ ᱛᱮ ᱟᱵᱚ ᱵᱤᱦᱟᱨ ᱨᱮᱦᱚᱸ, ᱡᱷᱟᱲᱠᱷᱚᱸᱰ ᱨᱮᱦᱚᱸ, ᱵᱟᱝᱜᱟᱞ ᱨᱮᱦᱚᱸ, ᱟᱥᱟᱢ ᱨᱮᱦᱚᱸ, ᱯᱨᱚᱛᱮᱠ ᱨᱟᱡᱽ ᱨᱮᱱᱟᱜ ᱛᱮᱦᱮᱧ ᱱᱚᱣᱟ ᱢᱚᱬᱮ ᱜᱚᱴᱟᱝ ᱨᱟᱡᱽ ᱨᱮᱫᱚ ᱯᱨᱚᱛᱮᱠ ᱡᱤᱞᱟ ᱨᱮᱱᱟᱜ ᱢᱩᱠᱷᱭᱟᱞᱚᱭ ᱨᱮ ᱱᱚᱝᱠᱟ ᱫᱷᱟᱨᱱᱟ ᱧᱟᱢᱚᱜ ᱞᱟᱹᱜᱤᱫ ᱛᱮ ᱛᱮᱦᱮᱧ ᱫᱷᱟᱨᱱᱟ ᱵᱚᱱ ᱫᱩᱲᱩᱵ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ᱾ ᱥᱟᱱᱛᱟᱲᱤ ᱵᱷᱟᱥᱟ ᱵᱤᱡᱚᱭ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ᱥᱟᱱᱛᱟᱲᱤ ᱵᱷᱟᱥᱟ ᱵᱤᱡᱚᱭ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ଆଦିବାସୀମାନଙ୍କ ପ୍ରାକୃତିକ ପୂଜା ସାରନା ଧର୍ମ କୋଡ୍ ଲାଗୁ କର। ଆଦିବାସୀମାନଙ୍କ ପ୍ରାକୃତିକ ପୂଜା ସାରନା ଧର୍ମ କୋଡ୍ ଲାଗୁ କର। ଆଦିବାସୀମାନଙ୍କ ପ୍ରାକୃତିକ ପୂଜା ସାରନା ଧର୍ମ କୋଡ୍ ଲାଗୁ କର। ଆଦିବାସୀମାନଙ୍କର ପ୍ରାକୃତିକ ପୂଜା 2021 ଜନଗଣନା ପୂର୍ବରୁ ଲାଗୁ କର। ଆଦିବାସୀମାନଙ୍କର ପ୍ରାକୃତିକ ପୂଜା 2021 ଜନଗଣନା ପୂର୍ବରୁ ସାରନା ଧର୍ମ କୋଡ୍ ଲାଗୁ କର। ଆଦିବାସୀ ସେଙ୍ଗେଲ ଅଭିଯାନ ଜିନ୍ଦାବାଦ। ଆଦିବାସୀ ସେଙ୍ଗେଲ ଅଭିଯାନ ଜିନ୍ଦାବାଦ। ଆଦିବାସୀ ସେଙ୍ଗେଲ ଅଭିଯାନ ଜିନ୍ଦାବାଦ। ଆଦିବାସୀ ସେଙ୍ଗେଲ ଅଭିଯାନ ଜିନ୍ଦାବାଦ। ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ଆଦିବାସୀମାନଙ୍କର ପ୍ରାକୃତିକ ସାରନା ଧର୍ମ କୋଡ୍ ଲାଗୁ କର। ଆଦିବାସୀମାନଙ୍କର ପ୍ରାକୃତିକ ପୂଜା 2021 ଜନଗଣନା ପୂର୍ବରୁ ଲାଗୁ କର। ସାରନା ଧର୍ମ ଜିନ୍ଦାବାଦ। ସାରନା ଧର୍ମ ଜିନ୍ଦାବାଦ। ସାରନା ଧର୍ମ ଜିନ୍ଦାବାଦ। କେନ୍ଦ୍ର ସରକାର ହୋଶ ମେଁ आओ। କେନ୍ଦ୍ର ସରକାର ହୋଶ ମେଁ आओ। ସାରନା ଧର୍ମ କୋଡ୍ ଲାଗୁ କର। ସାରନା ଧର୍ମ କୋଡ୍ ଲାଗୁ କର। ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱥᱟᱱᱛᱟᱲᱤ ᱵᱷᱟᱥᱟ ᱵᱤᱡᱚᱭ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ᱥᱟᱱᱛᱟᱲᱤ ᱵᱷᱟᱥᱟ ᱵᱤᱡᱚᱭ ᱡᱤᱱᱫᱟᱵᱟᱫ᱾ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱥᱟᱨᱱᱟ ᱫᱷᱚᱨᱢᱚ ᱠᱳᱰ ᱞᱟᱜᱩ ᱠᱚᱨᱚ᱾ ᱟᱫᱚ ᱢᱟ ᱥᱟᱱᱟᱢ ᱠᱚᱜᱮ ᱟᱫᱚ ᱚᱲᱟᱜ ᱛᱮ ᱡᱚᱦᱟᱨ᱾ ᱵᱟᱨᱤᱯᱚᱫᱟ ᱢᱚᱭᱩᱨᱵᱷᱚᱸᱡᱽ ᱠᱷᱚᱱ ᱦᱟᱡᱟᱢ ᱦᱟᱸᱥᱫᱟ ᱛᱟᱹᱠᱤᱱᱟᱜ ᱨᱤᱯᱳᱨᱴ, ᱯᱟᱨᱥᱟᱞ ᱢᱤᱰᱤᱭᱟ, ᱳᱰᱤᱥᱟ᱾